ᱩᱞᱮᱢ ᱦᱚᱭᱚᱭᱮᱫᱼᱟ ᱪᱮ? ᱦᱳᱭ ᱵᱮᱴᱟ᱾ ᱪᱤᱠᱟᱹᱭᱟᱢ ᱱᱟᱦᱟᱜ ᱟᱨ? ᱟᱨ ᱪᱤᱠᱟ, ᱨᱚᱦᱚᱲ ᱠᱟᱛᱮ ᱵᱚ ᱩᱛᱩᱭᱟ᱾ ᱩᱞᱮᱢ ᱦᱟᱞᱟᱝᱟ ᱥᱮ? ᱦᱳᱭ, ᱦᱳᱭ᱾ ᱵᱮᱴᱟ ᱩᱞ ᱦᱟᱞᱟᱝ ᱦᱮᱡ ᱟᱠᱟᱱᱟ᱾ ᱟᱨ ᱪᱟᱦᱟᱵ ᱟᱠᱟᱫ ᱯᱟᱞᱮ ᱢᱚᱪᱟ ᱨᱮᱜᱮ ᱱᱟᱦᱟᱜ ᱵᱟᱠᱷᱟᱡ ᱧᱩᱨᱩᱜᱼᱟ᱾ ᱢᱟᱱᱮ, ᱪᱮᱞᱮ ᱪᱩᱠᱩᱡ ᱮᱱᱟ? ᱡᱚᱦᱟᱨ ᱜᱮ ᱥᱟᱱᱟᱢ ᱠᱚ, ᱟᱵᱚ ᱱᱚᱣᱟ ᱱᱤᱭᱩ ᱵᱞᱚᱜ ᱵᱷᱤᱰᱤᱭᱳ ᱨᱮ᱾ ᱛᱮᱦᱮᱧ ᱟᱹᱞᱤᱧ ᱱᱚᱛᱮ ᱵᱟᱲᱜᱮ ᱥᱮᱫ ᱞᱤᱧ ᱦᱮᱡ ᱟᱠᱟᱱᱟ ᱡᱷᱤ ᱥᱟᱞᱟᱜ᱾ ᱟᱨ ᱪᱮᱫ ᱪᱚᱞᱤᱧ ᱪᱮᱠᱟ ᱞᱟᱹᱜᱤᱫ, ᱚᱱᱟ ᱫᱚ ᱵᱷᱤᱰᱤᱭᱳ ᱨᱮ ᱛᱟᱦᱮᱱ ᱯᱮ, ᱧᱮᱞᱟᱵᱚᱱ᱾ ᱮᱠᱪᱩᱭᱮᱞᱤ ᱩᱞ ᱠᱚ ᱟᱹᱰᱤ ᱥᱚᱠᱛᱚ ᱵᱤᱞᱤᱜ ᱠᱟᱱᱟ ᱟᱨ ᱢᱤᱫ ᱵᱟᱨ ᱫᱟᱨᱮ ᱫᱚ ᱪᱟᱵᱟ ᱦᱚᱸ ᱪᱟᱵᱟ ᱟᱠᱟᱱᱟ᱾ ᱟᱨ ᱱᱤᱛᱚᱜ ᱞᱤᱧ ᱦᱮᱡ ᱟᱠᱟᱱᱟ ᱱᱚᱣᱟ ᱜᱟᱹᱰᱭᱟᱹ ᱥᱩᱨ ᱨᱮᱭᱟᱜ ᱫᱟᱨᱮ, ᱟᱨ ᱠᱟᱹᱡ ᱨᱩᱠᱩ ᱧᱚᱜ ᱦᱩᱭᱩᱜᱼᱟ ᱡᱟᱦᱟᱸ ᱛᱤᱱᱟᱹᱜ ᱥᱮᱴᱮᱨᱚᱜᱼᱟ, ᱟᱨ ᱢᱟᱨᱠᱮᱴ ᱥᱮᱫ ᱜᱮ ᱤᱫᱤ ᱦᱩᱭᱩᱜᱼᱟ᱾ ᱧᱮᱞ ᱫᱟᱲᱮᱭᱟᱜᱼᱟ ᱯᱮ ᱩᱞ᱾ ᱟᱨ ᱫᱟᱫᱟ ᱛᱟᱹᱠᱤᱱ ᱠᱤᱱ ᱦᱤᱡᱩᱜ ᱠᱟᱱᱟ, ᱵᱮᱴᱟᱭ ᱦᱤᱡᱩᱜᱼᱟ ᱱᱟᱦᱟᱜ ᱩᱞ ᱜᱚᱫ᱾ ᱟᱹᱰᱤ ᱥᱚᱠᱛᱚ ᱵᱤᱞᱤ ᱟᱠᱟᱱᱟ᱾ ᱦᱮᱸ? ᱚᱸᱰᱮ ᱡᱷᱤ ᱪᱷᱩᱴᱟᱹᱣ ᱟᱠᱟᱱᱟ, ᱚᱱᱮ ᱞᱟᱛᱟᱨ ᱠᱷᱚᱡ ᱜᱟᱰᱟᱝ ᱛᱮ ᱦᱚᱴᱚᱨᱮᱜᱼᱟᱭ᱾ ᱟᱨ ᱪᱟᱦᱟᱵ ᱟᱠᱟᱫ ᱯᱟᱞᱮ ᱢᱚᱪᱟ ᱨᱮᱜᱮ ᱱᱟᱦᱟᱜ ᱵᱟᱠᱷᱟᱡ ᱧᱩᱨᱩᱜᱼᱟ᱾ ᱢᱟᱱᱮ, ᱪᱮᱞᱮ ᱪᱩᱠᱩᱡ ᱮᱱᱟᱭ ᱱᱤᱛᱚᱜ ᱜᱮ ᱠᱟᱹᱡ ᱫᱷᱟᱨᱟ᱾ ᱦᱮᱸ ᱵᱟᱵᱟ, ᱟᱵᱚ ᱩᱞ ᱡᱚᱢ ᱵᱚ ᱦᱮᱡ ᱟᱠᱟᱱᱟ᱾ ᱩᱞ ᱨᱩᱠᱩ, ᱦᱮᱸ, ᱫᱮᱡᱚᱜ ᱟᱢ ᱫᱟᱨᱮ᱾ ᱵᱮᱴᱟᱭ ᱦᱮᱡ ᱟᱠᱟᱱᱟ ᱩᱞ ᱦᱟᱞᱟᱝ ᱥᱮ? ᱦᱟᱞᱟᱝ ᱟᱢ ᱥᱮ? ᱪᱮ ᱵᱟᱝ? ᱦᱳᱭ, ᱢᱮᱱ ᱢᱮ᱾ ᱱᱚᱛᱮ ᱠᱚᱭᱚᱜ ᱠᱟᱛᱮ ᱢᱮᱱ ᱢᱮᱥᱮ ᱵᱮᱴᱟ᱾ ᱱᱚᱛᱮ ᱠᱚᱭᱚᱜ ᱢᱮ, ᱱᱚᱛᱮ᱾ ᱩᱞᱮᱢ ᱦᱟᱞᱟᱝᱟ ᱥᱮ? ᱦᱳᱭ, ᱦᱳᱭ᱾ ᱵᱮᱴᱟ ᱩᱞ ᱦᱟᱞᱟᱝ ᱦᱮᱡ ᱟᱠᱟᱱᱟ᱾ ᱪᱚᱞᱚ᱾ ᱦᱳᱭ, ᱦᱳᱭ᱾ ᱵᱮᱴᱟ ᱩᱞ ᱦᱟᱞᱟᱝ ᱦᱮᱡ ᱟᱠᱟᱱᱟ᱾ ᱪᱚᱞᱚ, ᱪᱮᱛᱟᱱ ᱥᱮᱫ ᱫᱟᱨᱮ ᱫᱮᱡ ᱦᱩᱭᱩᱜᱼᱟ ᱟᱨ ᱠᱟᱹᱡ ᱠᱟᱹᱡ ᱨᱩᱠᱩ ᱧᱚᱜ ᱦᱩᱭᱩᱜᱼᱟ᱾ ᱠᱟᱹᱡ ᱠᱟᱹᱡ᱾ ᱩᱠᱩᱨ ᱩᱞ ᱢᱟᱥᱮ ᱥᱮᱴᱮᱨᱮᱜ ᱟᱢ? ᱦᱮᱸ ᱵᱮᱴᱟ, ᱟᱢ ᱚᱠᱟ ᱨᱮᱱᱟᱜ ᱩᱞ ᱥᱮᱴᱮᱨᱚᱜ ᱢᱟᱥᱮ? ᱚᱱᱛᱮ ᱨᱮ ᱡᱚ ᱦᱮᱱᱟᱜᱼᱟ? ᱩᱠᱩᱨᱤᱡ? ᱱᱚᱜᱼᱚᱭ ᱪᱮᱛᱟᱱ ᱨᱮ, ᱱᱚᱜᱼᱚᱭ᱾ ᱪᱚᱞᱚ ᱛᱟᱦᱮᱱ ᱯᱮ ᱟᱯᱮ ᱵᱷᱤᱰᱤᱭᱳ ᱨᱮ᱾ ᱫᱟᱫᱟ ᱫᱮᱡᱚᱜ ᱠᱟᱱᱟ ᱩᱞ ᱫᱟᱨᱮ, ᱟᱨ ᱤᱧ ᱦᱚᱧ ᱫᱮᱡᱚᱜᱼᱟ ᱦᱟᱸᱜ ᱱᱤᱛᱚᱜ ᱫᱚ᱾ ᱟᱨ ᱵᱮᱴᱟ ᱫᱚ ᱩᱞᱮ ᱦᱟᱞᱟᱝᱟ᱾ ᱟᱪᱪᱷᱟ ᱵᱮᱴᱟ, ᱦᱟᱞᱟᱝ ᱟᱢ ᱥᱮ? ᱦᱚᱸ, ᱟᱨ ᱡᱷᱤ ᱦᱚᱸ ᱩᱞ ᱦᱟᱞᱟᱝ ᱜᱮ ᱦᱮᱡ ᱟᱠᱟᱱᱟᱭ᱾ ᱟᱨ ᱠᱩᱫ ᱵᱤᱞᱤ ᱦᱚᱸ ᱧᱩᱨᱩᱜ ᱟᱡᱟᱜ ᱴᱷᱮᱸᱜᱟ ᱠᱚᱫᱚ ᱦᱟᱱᱮ ᱟᱹᱰᱤ ᱥᱟᱺᱜᱤᱧ ᱥᱟᱺᱜᱤᱧᱟᱜ ᱡᱷᱟᱹᱞ ᱡᱷᱟᱹᱞᱟᱜ᱾ ᱤᱧ ᱦᱚᱸ ᱫᱟᱨᱮᱧ ᱫᱮᱡᱚᱜ ᱠᱟᱱᱟ᱾ ᱚᱠᱟ ᱥᱮᱫ ᱛᱮ? ᱟᱹᱞᱤᱧ ᱫᱚ ᱵᱟᱹᱧ ᱥᱟᱦᱟᱜ ᱟᱹᱞᱤᱧ, ᱧᱩᱨᱩ ᱟᱹᱞᱤᱧ᱾ ᱱᱚᱜᱼᱚ ᱱᱚᱝᱠᱟ ᱩᱞ ᱠᱚ ᱟᱹᱰᱤ ᱥᱚᱠᱛᱚ ᱡᱚ ᱵᱤᱞᱤ ᱠᱟᱱᱟ ᱱᱤᱛᱚᱜ ᱫᱚ᱾ ᱟᱨ ᱱᱚᱣᱟ ᱜᱮ ᱠᱟᱹᱡ ᱤᱧ ᱨᱩᱠᱩ ᱧᱚᱜᱟ᱾ ᱱᱚᱜᱼᱚᱭ ᱛᱚᱨᱟ ᱵᱤᱞᱤᱭᱟᱜ ᱤᱧ ᱜᱚᱫ ᱞᱟᱹᱜᱤᱫ ᱱᱤᱛᱚᱜ ᱫᱚ᱾ ᱱᱚᱜᱼᱚᱭ᱾ ᱟᱨ ᱱᱚᱰᱮᱧ ᱨᱩᱠᱩᱭ ᱠᱷᱟᱡ ᱫᱚ ᱟᱹᱰᱤ ᱰᱷᱮᱨ ᱱᱟᱦᱟᱜ ᱧᱩᱨᱩᱜᱼᱟ᱾ ᱩᱞ ᱥᱟᱶᱛᱮ ᱱᱚᱣᱟ ᱤᱭᱟᱹ ᱦᱚᱸ, ᱠᱩᱫ ᱦᱚᱸ ᱱᱚᱛᱮ ᱡᱚ ᱠᱟᱱᱟ ᱟᱹᱰᱤ ᱥᱚᱠᱛᱚ᱾ ᱠᱩᱫ ᱦᱚᱸ ᱡᱚ ᱠᱟᱱᱟ ᱟᱨ ᱱᱚᱣᱟ ᱦᱚᱸ ᱠᱤᱪᱷᱩ ᱫᱤᱱ ᱯᱚᱨᱮ ᱵᱤᱞᱤᱜᱼᱟ᱾ ᱱᱤᱛᱚᱜ ᱵᱤᱞᱤ ᱮᱦᱚᱵ ᱟᱠᱟᱱᱟ ᱠᱤᱪᱷᱩ ᱠᱤᱪᱷᱩ᱾ ᱦᱮᱸ, ᱚᱱᱟ ᱦᱚᱸ ᱞᱟᱹᱴᱩ ᱠᱩᱫ ᱠᱟᱱᱟ, ᱠᱟᱲᱦᱟᱱ ᱠᱩᱫ ᱡᱟᱦᱟᱸ ᱫᱚᱠᱚ ᱢᱮᱱᱟ᱾ ᱱᱚᱜᱼᱚᱭ ᱠᱚ ᱟᱹᱰᱤ ᱥᱚᱠᱛᱚ ᱡᱚ ᱠᱟᱱᱟ ᱱᱚᱣᱟ ᱦᱚᱸ᱾ ᱜᱚᱫ ᱛᱮ ᱟᱹᱰᱤ ᱜᱟᱱ ᱜᱚᱫ ᱦᱩᱭᱱᱟ ᱟᱨ ᱧᱩᱨ ᱠᱚᱦᱚᱸ ᱧᱩᱨ ᱵᱟᱲᱟ ᱦᱚᱪᱚ᱾ ᱰᱷᱮᱨ ᱜᱟᱱ ᱧᱩᱨ ᱠᱮᱜᱼᱟ, ᱢᱤᱫ ᱜᱟᱢᱞᱟ ᱜᱟᱱ ᱡᱷᱤ ᱤᱫᱤ ᱠᱮᱜᱼᱟ᱾ ᱟᱨ ᱱᱚᱰᱮ ᱞᱤᱧ ᱜᱚᱫ ᱟᱠᱟᱜᱼᱟ ᱫᱟᱫᱟ ᱛᱟᱹᱞᱤᱧ᱾ ᱱᱚᱰᱮ ᱢᱤᱫᱴᱤᱡ ᱡᱷᱚᱞᱟ ᱨᱮ ᱟᱨ ᱢᱤᱫᱴᱤᱡ ᱡᱷᱚᱞᱟ ᱨᱮᱦᱚᱸ ᱦᱮᱱᱟᱜᱼᱟ᱾ ᱟᱨ ᱱᱚᱣᱟ ᱡᱷᱤᱧ ᱟᱬᱜᱚᱣᱟᱭ ᱠᱟᱱᱟ ᱱᱤᱛᱚᱜ ᱫᱚ᱾ ᱟᱣ, ᱦᱮᱸ ᱵᱮᱴᱟ, ᱟᱢ ᱫᱚ ᱵᱟᱝ? ᱱᱚᱜᱼᱚ ᱱᱚᱣᱟ ᱢᱤᱫ ᱡᱷᱚᱞᱟ ᱨᱮ ᱢᱤᱫ ᱜᱟᱢᱞᱟ ᱫᱚ ᱮᱱᱟᱝ ᱤᱫᱤ ᱠᱟᱱᱟ᱾ ᱰᱷᱮᱨ ᱜᱟᱱ ᱧᱩᱨ ᱟᱠᱟᱱᱟ ᱟᱨ ᱟᱫᱷᱮᱱ ᱫᱚ ᱤᱫᱤ ᱠᱮᱜᱼᱟ ᱞᱮ ᱚᱲᱟᱜ ᱥᱮᱫ ᱜᱮ᱾ ᱱᱚᱣᱟ ᱠᱚ ᱵᱟᱨ ᱫᱷᱟᱣ ᱡᱷᱤᱡ ᱤᱫᱤ ᱦᱚᱴᱚ ᱠᱟᱜᱼᱟ᱾ ᱟᱨ ᱱᱤᱛᱚᱜ ᱱᱚᱣᱟ ᱠᱚ ᱦᱟᱞᱟᱝ ᱠᱟᱛᱮ ᱚᱲᱟᱜ ᱥᱮᱫ ᱞᱮ ᱪᱟᱞᱟᱜᱼᱟ ᱦᱟᱸᱜ᱾ ᱱᱚᱜᱼᱚ ᱱᱚᱣᱟ ᱫᱟᱨᱮ ᱦᱚᱸ ᱡᱚ ᱞᱮᱱᱟ, ᱡᱚ ᱫᱚ ᱵᱟᱨᱚ ᱢᱟᱹᱥᱤ ᱵᱟᱞᱟ ᱫᱟᱨᱮ ᱠᱟᱱᱟ᱾ ᱱᱤᱛᱚᱜ ᱢᱤᱫᱴᱤᱡ ᱜᱮ ᱱᱚᱜᱼᱚ ᱱᱚᱸᱰᱮ ᱧᱮᱞᱚᱜ ᱠᱟᱱᱟ, ᱟᱨ ᱧᱩᱨ ᱪᱟᱵᱟᱭᱮᱱᱟ ᱵᱤᱞᱤ ᱠᱟᱛᱮ᱾ ᱟᱨ ᱢᱤᱫᱴᱤᱡ ᱦᱟᱱᱮ ᱦᱟᱱᱛᱮ ᱨᱮ ᱦᱮᱱᱟᱜᱼᱟ, ᱚᱱᱟ ᱦᱚᱸ ᱪᱟᱵᱟᱭᱮᱱᱟ᱾ ᱱᱚᱜᱼᱚ ᱱᱚᱣᱟ ᱜᱮ ᱦᱮᱲᱮᱢ ᱫᱷᱟᱨᱟ ᱩᱞ ᱠᱟᱱᱟ᱾ ᱱᱚᱣᱟ ᱦᱚᱸ ᱵᱤᱞᱤ ᱪᱟᱵᱟᱭᱮᱱᱟ, ᱵᱟᱭ ᱧᱮᱞᱚᱜ ᱠᱟᱱᱟ ᱱᱤᱛᱚᱜ᱾ ᱟᱨᱦᱚᱸ ᱱᱚᱛᱮ ᱨᱮ ᱢᱤᱫᱴᱤᱡ ᱫᱟᱨᱮ ᱦᱮᱱᱟᱜᱼᱟ᱾ ᱱᱚᱣᱟ ᱫᱚ ᱦᱩᱰᱤᱧ ᱫᱷᱟᱨᱟ ᱫᱟᱨᱮ ᱠᱟᱱᱟ, ᱟᱹᱣᱨᱤ ᱡᱚᱜᱼᱟ᱾ ᱱᱚᱜᱼᱚ ᱱᱚᱰᱮ ᱦᱮᱱᱟᱜᱼᱟ ᱫᱟᱨᱮ ᱫᱚ᱾ ᱱᱚᱣᱟ ᱦᱚᱸ ᱵᱤᱞᱤᱜ ᱠᱟᱱᱟ, ᱟᱹᱰᱤ ᱞᱟᱪᱟ ᱯᱟᱪᱟ ᱧᱩᱨᱩᱜ ᱠᱟᱱᱟ, ᱡᱚᱢ ᱦᱚᱲ ᱜᱮ ᱵᱟᱹᱪᱩᱜ ᱠᱚᱣᱟ᱾ ᱱᱚᱣᱟ ᱦᱚᱸ ᱱᱟᱜ ᱞᱮ ᱜᱚᱫᱟ ᱱᱤᱛᱚᱝ ᱠᱤᱪᱷᱩ ᱜᱟᱱ᱾ ᱟᱹᱰᱤ ᱩᱥᱩᱞ ᱜᱮᱭᱟ ᱥᱮ ᱫᱟᱨᱮ, ᱵᱚᱛᱚᱨ ᱜᱮ ᱧᱮᱞᱚᱜ ᱠᱟᱱᱟ᱾ ᱛᱚ ᱚᱲᱟᱜ ᱤᱧ ᱵᱚᱞᱚ ᱞᱮᱱᱠᱷᱟᱱ ᱫᱟᱜ ᱠᱚ ᱧᱩ ᱵᱟᱲᱟ ᱠᱟᱛᱮᱫ ᱫᱚᱦᱲᱟᱧ ᱨᱩᱣᱟᱹᱲᱟ ᱟᱨ ᱩᱞ ᱜᱚᱫ ᱦᱩᱭᱩᱜᱼᱟ ᱰᱷᱮᱨ ᱫᱷᱟᱨᱟ᱾ ᱠᱩᱸᱭᱰᱤ ᱠᱚ ᱢᱮᱱᱟ, ᱚᱱᱟ ᱫᱚ ᱠᱩᱸᱭᱰᱤ ᱠᱟᱱᱟ᱾ ᱡᱮ ᱥᱮᱛᱟᱜ ᱥᱮᱛᱟᱜ ᱦᱟᱞᱟᱝ ᱮ ᱪᱟᱞᱟᱜᱼᱟ, ᱱᱚᱜᱼᱚ ᱱᱚᱣᱟ ᱜᱮ ᱨᱚᱦᱚᱲ ᱠᱟᱜᱼᱟᱭ, ᱥᱩᱱᱩᱢᱟ ᱱᱟᱦᱟᱜ᱾ ᱱᱚᱣᱟ ᱠᱚᱜᱮ ᱠᱩᱸᱭᱰᱤ ᱥᱩᱱᱩᱢ᱾ ᱫᱟᱠᱟ ᱠᱚᱧ ᱡᱚᱢ ᱵᱟᱲᱟ ᱠᱮᱫᱼᱟ ᱟᱨ ᱱᱤᱛᱚᱜ ᱱᱚᱰᱮ ᱡᱷᱤ ᱩᱞᱮ ᱦᱚᱭᱮᱜᱼᱟ, ᱚᱱᱟ ᱧᱮᱧᱮᱞᱤᱧ ᱦᱮᱡ ᱟᱠᱟᱱᱟ ᱪᱮᱫ ᱞᱮᱠᱟᱭ ᱦᱚᱭᱮᱜᱼᱟ᱾ ᱵᱮᱨᱮᱞ ᱩᱞ ᱠᱤᱪᱷᱩ ᱜᱟᱱ ᱨᱚᱦᱚᱲ ᱦᱩᱭᱩᱜᱼᱟ ᱢᱮᱱᱮᱫᱼᱟ, ᱚᱱᱟ ᱞᱟᱹᱜᱤᱫ ᱱᱚᱜᱼᱚ ᱱᱚᱰᱮ᱾ ᱦᱮᱸ ᱡᱷᱤ? ᱩᱞᱮᱢ ᱦᱚᱭᱚᱭᱮᱫᱼᱟ ᱪᱮ? ᱦᱳᱭ ᱵᱮᱴᱟ᱾ ᱪᱤᱠᱟᱹᱭᱟᱢ ᱱᱟᱦᱟᱜ ᱟᱨ? ᱟᱨ ᱪᱤᱠᱟ, ᱨᱚᱦᱚᱲ ᱠᱟᱛᱮ ᱵᱚ ᱩᱛᱩᱭᱟ᱾ ᱨᱚᱦᱚᱲ ᱠᱟᱛᱮ ᱥᱮ? ᱠᱟᱹᱡ ᱫᱷᱟᱨᱟ ᱟᱹᱜᱩ ᱠᱟᱜᱼᱟ, ᱰᱷᱮᱨ ᱫᱚ ᱵᱟᱝ, ᱤᱱᱟᱹᱜ ᱜᱮ ᱱᱟᱦᱟᱜ ᱞᱮ ᱡᱚᱢᱟ᱾ ᱚᱱᱠᱟ ᱫᱷᱟᱨᱟ ᱠᱚᱢ ᱠᱚᱢ ᱜᱮᱞᱮ ᱡᱚᱢᱟ ᱥᱮ, ᱚᱱᱟ ᱞᱟᱹᱜᱤᱫ᱾ ᱱᱚᱜᱼᱚᱭ ᱛᱚᱨᱟ᱾ ᱟᱨ ᱱᱚᱣᱟ ᱫᱚ ᱫᱟᱜ ᱟᱹᱜᱩ ᱠᱟᱜᱼᱟ ᱠᱟᱹᱡ ᱫᱷᱟᱨᱟ, ᱚᱱᱟ ᱠᱚ ᱟᱹᱨᱩᱵ ᱵᱟᱲᱟ ᱠᱟᱛᱮ᱾ ᱦᱳᱭ, ᱟᱨ ᱪᱮᱫ ᱠᱟᱱᱟ ᱛᱮᱦᱮᱧ? ᱪᱮᱫ ᱛᱮ? ᱡᱷᱤᱱᱠᱩᱨ ᱛᱮ, ᱡᱷᱤᱱᱠᱩᱨ᱾ ᱡᱷᱤᱱᱠᱩᱨ᱾ ᱩᱱᱠᱩ ᱫᱚ ᱤᱭᱟᱹ ᱨᱮᱱ ᱠᱚ ᱛᱟᱦᱮᱱᱟ, ᱪᱤᱞᱤ? ᱜᱟᱰᱟ ᱨᱮᱜᱮ, ᱜᱟᱰᱟ ᱨᱮ᱾ ᱰᱟᱦᱟᱨ ᱠᱚᱨᱮ᱾ ᱦᱚᱸ᱾ ᱚᱱᱟᱛᱮ ᱦᱚᱭᱚᱭᱮᱫ ᱠᱚᱣᱟ᱾ ᱵᱷᱩᱜᱟᱹᱜ ᱠᱟᱛᱮ ᱠᱚ ᱦᱚᱭᱚ ᱠᱚᱣᱟ, ᱟᱹᱰᱤ ᱪᱮᱦᱨᱟ ᱠᱚ ᱦᱚᱭᱚᱜᱼᱟ᱾ ᱢᱚᱴᱟᱢᱩᱴᱤ ᱱᱚᱜᱼᱚ ᱱᱩᱱᱟᱹᱜ ᱩᱞ ᱞᱮ ᱦᱟᱞᱟᱝ ᱟᱠᱟᱫ ᱛᱟᱦᱮᱸᱫ, ᱢᱟᱱᱮ ᱜᱚᱫ ᱛᱤᱭᱳᱜ ᱠᱮᱭᱟ ᱞᱮ ᱮᱱᱟᱝ᱾ ᱛᱮᱦᱮᱧ ᱫᱚ ᱚᱲᱟᱜ ᱠᱟᱹᱢᱤ ᱠᱚ ᱵᱚᱱᱫᱚ ᱜᱮ ᱛᱟᱦᱮᱸᱜᱼᱟ, ᱥᱟᱱᱰᱮ ᱫᱤᱱ ᱛᱟᱦᱮᱸᱜᱼᱟ ᱥᱮ, ᱚᱱᱟ ᱞᱟᱹᱜᱤᱫ ᱪᱷᱩᱴᱤ ᱜᱮ ᱛᱟᱦᱮᱸᱜᱼᱟ᱾ ᱱᱚᱣᱟ ᱪᱮᱱᱮᱞ ᱨᱮᱭᱟᱜ ᱵᱷᱤᱰᱤᱭᱳ ᱠᱚ ᱠᱩᱥᱤᱭᱟᱫᱟ, ᱟᱨ ᱡᱩᱫᱤ ᱵᱟᱝ ᱠᱷᱟᱡ ᱫᱚ ᱪᱮᱫ ᱞᱮᱠᱟᱱ ᱫᱷᱟᱨᱟ, ᱚᱱᱟ ᱠᱚ ᱠᱚᱢᱮᱱᱴ ᱨᱮ ᱞᱟᱹᱭ ᱫᱟᱲᱮᱭᱟᱜᱼᱟ ᱯᱮ᱾ ᱟᱨ ᱯᱟᱦᱞᱤ ᱵᱟᱨ ᱡᱩᱫᱤ ᱪᱮᱱᱮᱞ ᱨᱮᱯᱮ ᱵᱷᱤᱡᱤᱴᱮᱫ ᱠᱷᱟᱡ ᱫᱚ ᱥᱟᱵᱥᱠᱨᱟᱭᱤᱵ ᱠᱟᱜ ᱯᱮ, ᱛᱟᱠᱤ ᱱᱚᱣᱟ ᱪᱮᱱᱮᱞ ᱨᱮᱭᱟᱜ ᱟᱯᱰᱮᱴ ᱥᱚᱵᱥᱮ ᱯᱟᱦᱞᱮ ᱟᱯᱮ ᱧᱟᱢ ᱫᱟᱲᱮᱭᱟᱜᱼᱟ᱾ ᱪᱚᱞᱚ, ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱡᱚᱦᱟᱨ᱾